ᱢᱟᱲᱟᱝ ᱫᱚ ᱢᱩᱰᱩ, ᱦᱚᱯᱚᱱ ᱮᱨᱟ ᱡᱟᱦᱟᱸ ᱠᱚ ᱩᱭᱦᱟᱹᱨ ᱥᱚᱫᱚᱨ, ᱦᱳᱭ, ᱦᱳᱭ, ᱢᱩᱰᱩ᱾ ᱰᱷᱤᱝᱠᱤ ᱮᱸᱜᱮᱞ ᱫᱚ ᱥᱮᱬᱟ ᱜᱮᱭᱟ, ᱜᱟᱰᱟ ᱨᱮ ᱦᱤᱡᱩᱜᱼᱟ᱾ ᱜᱟᱰᱟ ᱠᱷᱚᱱᱟᱜ ᱪᱮᱫ ᱨᱮ ᱦᱤᱡᱩᱜᱼᱟ? ᱱᱟᱹᱭ ᱨᱮ᱾ ᱵᱟᱹᱭ ᱵᱟᱹᱭ ᱛᱮ ᱫᱚ ᱱᱟᱹᱭ ᱨᱮ ᱞᱟᱹᱴᱩ ᱦᱤᱡᱩᱜᱼᱟ᱾ ᱮᱸᱰᱮᱠᱷᱟᱱ ᱮᱭᱟᱭ ᱱᱟᱹᱭ ᱨᱮᱱᱟᱜ, ᱱᱟᱹᱭ ᱨᱮᱱᱟᱜ ᱢᱤᱫ ᱨᱮᱫᱚ ᱜᱤᱨᱩ ᱱᱟᱹᱭ᱾ ᱜᱤᱨᱩ ᱱᱟᱹᱭ᱾ ᱜᱤᱨᱩ᱾ ᱜᱤᱨᱩ, ᱜᱤᱨᱩ ᱱᱟᱹᱭ᱾ ᱜᱚᱢᱠᱮ, ᱢᱤᱫᱴᱤᱡ ᱠᱟᱛᱷᱟ ᱞᱤᱧ ᱢᱮᱱᱟ᱾ ᱱᱚᱣᱟ ᱫᱚ ᱟᱨ ᱢᱤᱫ ᱞᱮᱠᱟ ᱛᱮᱵᱚᱱ ᱵᱩᱡᱟ, ᱡᱩᱫᱤ ᱚᱱᱠᱟᱱ ᱡᱟᱭᱜᱟ ᱧᱩᱛᱩᱢ ᱞᱟᱹᱭ ᱠᱷᱟᱱ᱾ ᱟᱹᱞᱤᱧ ᱚᱸᱰᱮ ᱟᱹᱞᱤᱧ ᱱᱟᱥᱮ ᱱᱟᱥᱮ ᱦᱤᱱᱫᱤ ᱛᱮᱦᱚᱸ ᱞᱤᱧ ᱤᱭᱟᱹ ᱟᱠᱟᱫ ᱜᱮᱭᱟ, ᱧᱟᱢ ᱟᱠᱟᱫ, ᱟᱫᱚ ᱵᱟᱹᱞᱤᱧ ᱨᱚᱲ ᱞᱟᱹᱭ ᱟᱹᱞᱤᱧ ᱚᱱᱟ ᱫᱚ ᱡᱟᱦᱟᱸ ᱧᱮᱞ ᱜᱤᱨᱩ ᱱᱟᱹᱭ ᱦᱩᱭᱱᱟ, ᱫᱚᱥᱟᱨ ᱫᱚ ᱵᱟᱦᱟ ᱱᱟᱹᱭ᱾ ᱱᱚᱣᱟ ᱠᱚ ᱫᱚ ᱵᱟᱰᱟᱭ ᱟᱹᱰᱤ ᱞᱟᱹᱠᱛᱤ ᱠᱟᱱᱟ᱾ ᱵᱟᱦᱟ ᱱᱟᱹᱭ ᱦᱩᱭᱱᱟ, ᱥᱩᱲᱟᱹ ᱱᱟᱹᱭ, ᱡᱟᱦᱟᱸ ᱫᱚ ᱯᱟᱞᱮᱱ ᱥᱤᱱᱫᱷᱩ ᱱᱚᱫᱤ ᱠᱚ ᱢᱮᱛᱟᱜᱼᱟ, ᱥᱩᱲᱟᱹ ᱱᱟᱹᱭ ᱫᱚ᱾ ᱥᱩᱲᱟᱹ ᱱᱟᱹᱭ᱾ ᱥᱩᱲᱟᱹ ᱠᱤ ᱥᱩᱲᱟᱹ? ᱥᱩᱲᱟᱹ, ᱥᱩᱲᱟᱹ ᱱᱟᱹᱭ᱾ ᱚᱱᱟ ᱯᱚᱨᱮ ᱫᱚ ᱜᱟᱝ ᱱᱟᱹᱭ᱾ ᱜᱟᱝ᱾ ᱜᱟᱝ, ᱜᱟᱝ, ᱜᱟᱝ᱾ ᱟ, ᱟᱨ, ᱟ, ᱟᱨ ᱚᱝ, ᱜᱟᱝ ᱱᱟᱹᱭ᱾ ᱦᱳᱭ᱾ ᱥᱟᱥᱟᱝ ᱱᱟᱹᱭ, ᱡᱟᱦᱟᱸ ᱫᱚ ᱦᱤᱱᱫᱤ ᱛᱮᱫᱚ ᱥᱚᱛᱞᱮᱡᱽ ᱱᱚᱫᱤ ᱠᱚ ᱢᱮᱛᱟᱜᱼᱟ᱾ ᱥᱚᱛᱞᱮᱡᱽ ᱱᱚᱫᱤ᱾ ᱥᱟᱥᱟᱝ ᱱᱟᱹᱭ᱾ ᱚᱱᱟ ᱯᱚᱨᱮ ᱫᱚ ᱛᱩᱯᱩ ᱱᱟᱹᱭ᱾ ᱛᱩᱯᱩ ᱱᱟᱹᱭ᱾ ᱛᱩᱯᱩ ᱱᱟᱹᱭ ᱦᱩᱭᱮᱱᱟ᱾ ᱮᱭᱟᱭ ᱨᱮᱫᱚ ᱦᱩᱭᱩᱜ ᱠᱟᱱᱟ ᱜᱩᱣᱟᱹ ᱱᱟᱹᱭ᱾ ᱜᱩᱣᱟᱹ ᱱᱟᱹᱭ ᱦᱩᱭᱱᱟ ᱮᱭᱟᱭ ᱜᱚᱴᱟᱝ᱾ ᱜᱟᱰᱟ ᱵᱚᱱ ᱪᱮᱫ ᱠᱮᱜᱼᱟ, ᱵᱟᱰᱟᱭ ᱠᱮᱜᱼᱟ᱾ ᱱᱟᱹᱭ ᱦᱚᱸᱵᱚᱱ ᱵᱟᱰᱟᱭ᱾ ᱱᱚᱣᱟ ᱜᱟᱰᱟ ᱢᱩᱰᱩ